ᱥᱟᱱᱟᱢ ᱠᱚᱜᱮ ᱡᱚᱦᱟᱨ ᱜᱮ᱾ ᱵᱟᱲᱟᱭ ᱜᱮᱭᱟ ᱯᱮ ᱚᱞᱚᱜ ᱯᱟᱲᱦᱟᱣ ᱫᱚ ᱡᱤᱭᱚᱱ ᱨᱮ ᱞᱟᱹᱠᱛᱤ ᱜᱮᱭᱟ᱾ ᱚᱱᱟᱛᱮ ᱠᱟᱹᱴᱤᱡ ᱤᱧ ᱚᱞᱚᱜ ᱠᱟᱱ ᱛᱟᱦᱮᱸᱫ᱾ ᱟᱨ ᱜᱟᱛᱮ ᱠᱚ, ᱯᱟᱲᱦᱟᱣ ᱠᱚ ᱪᱟᱵᱟ ᱚᱠᱛᱚ ᱨᱮ ᱤᱧᱤᱧ ᱧᱮᱞ ᱮᱫᱟ ᱤᱧᱟᱹᱜ ᱴᱨᱟᱭᱯᱚᱰ ᱨᱟᱹᱯᱩᱫ ᱟᱠᱟᱱᱟ ᱭᱟ᱾ ᱟᱨ ᱚᱱᱟ ᱨᱟᱹᱥᱠᱟᱹ ᱛᱮᱜᱮ ᱢᱤᱫᱴᱟᱝ ᱞᱟᱹᱰᱩᱧ ᱡᱚᱢ ᱠᱮᱜᱼᱟ᱾ ᱪᱮᱫᱟᱜ ᱵᱟᱝ ᱥᱮ ᱤᱧ ᱵᱟᱵᱟ ᱟᱨ ᱢᱤᱫᱴᱟᱝ ᱦᱟᱛᱟᱣ᱾ ᱟᱨ ᱚᱲᱟᱜ ᱨᱮ ᱵᱳᱨᱤᱝ ᱵᱩᱡᱷᱟᱹᱜ ᱠᱟᱱ ᱛᱟᱦᱮᱸᱫ ᱛᱮ ᱤᱧᱤᱧ ᱦᱮᱡ ᱮᱱᱟ ᱵᱟᱱᱯᱟᱲ᱾ ᱟᱨ ᱟᱞᱮᱭᱟᱜ ᱵᱟᱱᱯᱟᱲ ᱨᱮᱱᱟᱜ ᱱᱟᱡᱟᱨᱟ ᱮᱢᱚᱱ ᱥᱩᱱᱫᱚᱨ ᱜᱮᱭᱟ ᱵᱟᱝ, ᱱᱚᱸᱰᱮᱢ ᱦᱮᱡ ᱞᱮᱠᱷᱟᱱ ᱢᱚᱱᱮ ᱡᱤᱣᱤ ᱠᱚ ᱞᱟᱲᱮᱡ ᱜᱚᱫᱚᱜ ᱛᱟᱢᱟ᱾ ᱟᱨ ᱚᱱᱟ ᱥᱟᱶᱛᱮᱢ ᱧᱟᱢ ᱠᱚᱣᱟ ᱠᱤᱪᱷᱩ ᱯᱷᱟᱞᱛᱩ ᱜᱤᱫᱽᱨᱟᱹ, ᱡᱟᱦᱟᱸ ᱫᱚ ᱥᱩᱫᱷᱩ ᱜᱮᱢ ᱠᱚ ᱠᱷᱮᱞᱟ᱾ ᱚᱸᱰᱮ ᱠᱷᱚᱱ ᱦᱮᱡ ᱠᱟᱛᱮ ᱱᱚᱣᱟ ᱴᱟᱯᱟ ᱫᱟᱨᱮ ᱨᱮ ᱢᱮᱫ ᱪᱟᱞᱟᱣᱮᱱ ᱛᱤᱧᱟ, ᱪᱮᱫᱟᱜ ᱥᱮ ᱢᱚᱴᱟ ᱢᱚᱴᱟ ᱡᱚ ᱠᱟᱱᱟ᱾ ᱟᱨ ᱱᱚᱣᱟ ᱫᱚ ᱡᱷᱚᱛᱚ ᱢᱤᱫ ᱫᱤᱱ ᱦᱤᱞᱳᱜ ᱤᱱᱟᱹᱜ ᱜᱮ ᱦᱩᱭᱩᱜᱼᱟ᱾ ᱟᱨ ᱚᱱᱟ ᱠᱚ ᱧᱮᱞ ᱵᱟᱲᱟ ᱠᱟᱛᱮ ᱤᱧ ᱠᱚ ᱵᱷᱮᱡᱟ ᱠᱤᱫᱤᱧᱟ ᱪᱤᱠᱮᱱ ᱦᱟᱛᱟᱣ, ᱪᱮᱫᱟᱜ ᱥᱮ ᱚᱲᱟᱜ ᱨᱮ ᱟᱹᱰᱤ ᱜᱟᱱ ᱯᱮᱲᱟ ᱠᱚᱠᱚ ᱦᱮᱡ ᱟᱠᱟᱱᱟ᱾ ᱟᱨ ᱩᱱᱠᱩ ᱜᱮ ᱡᱩᱫᱤ ᱡᱤᱞ ᱵᱟᱢ ᱡᱚᱢ ᱦᱚᱪᱚ ᱠᱚᱣᱟ, ᱪᱮᱫ ᱞᱮᱠᱟ ᱵᱟᱝ ᱦᱩᱭᱩᱜ ᱠᱟᱱᱟ? ᱚᱱᱟᱛᱮ ᱢᱤᱫᱴᱟᱝ ᱪᱤᱠᱮᱱ ᱠᱤᱨᱤᱧ ᱠᱟᱛᱮ ᱥᱤᱫᱟᱹᱱ ᱦᱮᱡ ᱮᱱᱟ ᱟᱞᱮ ᱚᱲᱟᱜ᱾ ᱤᱧ ᱫᱚᱧ ᱞᱟᱹᱭᱟ ᱟᱞᱮ ᱴᱚᱞᱟ ᱟᱹᱰᱤ ᱵᱮᱥᱴ ᱜᱮᱭᱟ, ᱪᱮᱫᱟᱜ ᱥᱮ ᱱᱚᱣᱟ ᱠᱟᱛᱷᱟ ᱫᱚ ᱥᱟᱱᱟᱢ ᱦᱚᱲ ᱜᱮᱠᱚ ᱞᱟᱹᱭ ᱜᱮᱭᱟ᱾ ᱟᱨ ᱱᱚᱰᱮ ᱡᱟᱦᱟᱸ ᱞᱮᱠᱟ ᱥᱟᱭᱠᱮᱞ ᱪᱟᱞᱟᱣ ᱠᱟᱛᱮ ᱚᱲᱟᱜ ᱨᱮ ᱥᱮᱴᱮᱨ ᱠᱟᱛᱮ ᱤᱧ ᱫᱚ ᱱᱚᱣᱟ ᱠᱟᱹᱢᱤ ᱠᱚ ᱮᱢᱟ, ᱡᱟᱦᱟᱸ ᱫᱚ ᱟᱯᱮᱭᱟᱜ ᱢᱮᱫ ᱛᱮᱜᱮ ᱯᱮ ᱧᱮᱞ ᱧᱟᱢ ᱮᱫᱟ᱾ ᱚᱱᱟ ᱠᱚ ᱥᱟᱨᱟᱣ ᱠᱟᱛᱮ ᱤᱧ ᱠᱟᱹᱴᱤᱡ ᱯᱮᱸᱭᱟᱡᱽ ᱨᱚᱥᱩᱱ ᱠᱚᱧ ᱩᱨ ᱮᱫᱟ᱾ ᱚᱱᱟ ᱥᱟᱶᱛᱮ ᱱᱚᱣᱟ ᱥᱟᱭᱤᱰ ᱨᱮᱫᱚ ᱢᱟᱜᱳ ᱡᱮᱞᱮ ᱨᱮᱰᱤ, ᱪᱮᱫᱟᱜ ᱥᱮ ᱤᱧ ᱢᱟ ᱱᱚᱣᱟ ᱠᱟᱹᱢᱤ ᱠᱚᱫᱚ ᱵᱟᱝ ᱤᱧ ᱫᱟᱲᱮᱭᱟᱜ ᱜᱮᱭᱟ᱾ ᱟᱨ ᱟᱯᱮ ᱯᱮ ᱫᱟᱲᱮᱭᱟᱜᱼᱟ ᱥᱮ ᱵᱟᱝ, ᱠᱚᱢᱮᱱᱴ ᱨᱮ ᱡᱟᱱᱟᱣ ᱯᱮ᱾ ᱚᱱᱟ ᱠᱚ ᱥᱟᱨᱟᱣ ᱠᱟᱛᱮ ᱠᱟᱹᱴᱤᱡ ᱛᱩᱯᱩ ᱦᱩᱭᱩᱜ ᱠᱟᱱᱟ ᱱᱚᱰᱮ, ᱪᱮᱫᱟᱜ ᱥᱮ ᱱᱤᱛᱚᱜ ᱯᱨᱟᱭ 12ᱴᱟ ᱜᱟᱱ ᱵᱟᱡᱟᱜ ᱠᱟᱱᱟ᱾ ᱛᱚ ᱱᱚᱰᱮ ᱛᱩᱯᱩ ᱵᱟᱲᱟ ᱠᱟᱛᱮ ᱠᱷᱟᱹᱯᱟᱹᱨᱤ ᱚᱴᱟᱜ ᱠᱟᱛᱮ ᱧᱮᱞ ᱮᱫᱟ, ᱛᱚ ᱭᱟᱨ ᱡᱮᱞ ᱩᱛᱩ ᱫᱚ ᱱᱚᱰᱮ ᱛᱮᱭᱟᱨ ᱟᱠᱟᱱᱟ, ᱥᱩᱫᱷᱩ ᱡᱚᱢ ᱨᱮᱱᱟᱜ ᱚᱯᱮᱠᱠᱷᱟ᱾ ᱟᱨ ᱱᱚᱰᱮ ᱟᱭᱳ ᱦᱚᱲᱟᱜ ᱩᱛᱩ ᱫᱚ ᱥᱚᱵ ᱥᱚᱢᱚᱭ ᱵᱷᱟᱜᱮ ᱜᱮ ᱵᱩᱡᱷᱟᱹᱜ ᱜᱮᱭᱟ᱾ ᱛᱚ ᱢᱟ ᱮᱱᱠᱷᱟᱱ ᱡᱚᱦᱟᱨ ᱜᱮ, ᱥᱟᱵᱥᱠᱨᱟᱭᱤᱵ ᱛᱟᱵᱚᱱ ᱯᱮ᱾ ᱴᱟᱴᱟ᱾